ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱤᱧ ᱜᱮ ᱵᱟᱹᱵᱩᱫᱷᱚᱱ ᱢᱩᱨᱢᱩ᱾ ᱛᱮᱦᱮᱧ ᱱᱚᱣᱟ ᱵᱷᱤᱰᱤᱭᱳ ᱨᱮᱧ ᱞᱟᱹᱭ ᱟᱯᱮᱭᱟ ᱡᱮ ᱞᱟᱦᱟᱨᱮ ᱢᱤᱫᱴᱮᱡ ᱵᱷᱤᱰᱤᱭᱳᱧ ᱟᱯᱞᱳᱰ ᱞᱮᱫᱟ ᱟᱨ ᱱᱚᱣᱟ ᱵᱷᱤᱰᱤᱭᱳ ᱫᱚ ᱛᱟᱦᱮᱸ ᱠᱟᱱᱟ ᱟᱛᱳ ᱜᱤᱞᱦᱟᱹ, ᱯᱚᱧᱪᱟᱭᱮᱛ ᱞᱟᱵᱽᱨᱤ, ᱛᱷᱟᱱᱟ ᱵᱟᱨᱦᱮᱴ, ᱡᱮᱞᱟ ᱥᱟᱦᱮᱵᱽᱜᱚᱸᱡᱽ᱾ ᱟᱨ ᱦᱮᱢᱪᱟᱸᱫᱽ ᱵᱮᱥᱨᱟ, ᱵᱟᱵᱟ ᱧᱩᱛᱩᱢ ᱵᱟᱜᱷᱨᱟᱭ ᱵᱮᱥᱨᱟ᱾ ᱟᱨ ᱱᱩᱠᱩᱣᱟᱜ ᱡᱟᱭᱜᱟ ᱜᱮ ᱢᱮᱛᱟᱜ ᱢᱮ ᱟᱡ ᱢᱟᱨᱟᱝᱵᱟ ᱛᱟᱠᱚ ᱵᱟᱠᱚ ᱦᱟᱹᱴᱤᱧ ᱥᱚᱢᱟᱱ ᱠᱟᱫᱟ᱾ ᱟᱨ ᱱᱚᱣᱟ ᱜᱮ ᱟᱡ ᱢᱟᱨᱟᱝᱵᱟ ᱫᱚ ᱚᱠᱟ ᱵᱮᱼᱟᱹᱱ ᱞᱮᱠᱟᱛᱮ ᱚᱵᱳᱭᱫᱷ ᱛᱟᱹᱨᱤᱠᱟᱛᱮ ᱡᱩᱞᱦᱟ ᱴᱷᱮᱡ ᱮ ᱟᱹᱠᱷᱨᱤᱧ ᱞᱮᱫᱟ᱾ ᱟᱨ ᱱᱚᱝᱠᱟ ᱞᱮᱠᱟᱛᱮ ᱱᱩᱭ ᱦᱮᱢᱪᱟᱸᱫᱽ ᱵᱮᱥᱨᱟ ᱫᱚ ᱱᱚᱣᱟ ᱡᱟᱭᱜᱟ ᱪᱮᱫ ᱞᱮᱠᱟᱛᱮ ᱵᱟᱧᱪᱟᱣᱟ, ᱱᱚᱣᱟ ᱜᱮ ᱩᱱᱤ ᱫᱚᱭ ᱠᱩᱨᱩᱢᱩᱴᱩ ᱠᱮᱫᱟ᱾ ᱟᱨ ᱱᱚᱝᱠᱟ ᱞᱮᱠᱟᱛᱮ ᱥᱤ ᱳ ᱥᱟᱦᱮᱵᱽ ᱴᱷᱮᱡ ᱢᱤᱫᱴᱮᱡ ᱟᱵᱮᱫᱟᱱ ᱮ ᱚᱞ ᱠᱮᱫᱟ ᱟᱨ ᱟᱵᱮᱫᱟᱱ ᱚᱞ ᱠᱟᱛᱮ ᱥᱤ ᱳ ᱥᱟᱦᱮᱵᱽ ᱮ ᱡᱤᱢᱟᱹᱣᱟᱫᱮᱭᱟ᱾ ᱟᱨ ᱥᱤ ᱳ ᱥᱟᱦᱮᱵᱽ ᱫᱚ ᱱᱚᱣᱟ ᱜᱮᱭ ᱢᱮᱱ ᱠᱮᱫᱟ ᱡᱮ 2-3 दिन बाद हम आ जाएंगे, वहाँ जांच पड़ताल करेंगे। ᱢᱮᱱᱠᱷᱟᱱ ᱱᱚᱣᱟ ᱡᱟᱸᱪ ᱯᱟᱲᱛᱟᱞ ᱪᱮᱫ ᱜᱮ ᱵᱟᱝ ᱦᱩᱭ ᱞᱮᱱᱟ ᱟᱨ ᱱᱚᱣᱟ ᱫᱚ ᱪᱟᱵᱟᱭᱮᱱᱟ᱾ ᱟᱨ ᱞᱟᱦᱟ ᱥᱮᱫ ᱱᱚᱣᱟ ᱜᱮᱭ ᱪᱤᱠᱟ ᱠᱮᱫᱟ ᱦᱮᱢᱪᱟᱸᱫᱽ ᱵᱮᱥᱨᱟ ᱫᱚ, ᱚᱠᱟ ᱫᱚ ᱛᱷᱟᱱᱟ ᱯᱟᱨᱣᱟᱨ ᱴᱷᱮᱡ ᱟᱨᱦᱚᱸ ᱢᱤᱫ ᱟᱵᱮᱫᱟᱱ ᱮ ᱚᱞ ᱠᱮᱫᱟ ᱟᱨ ᱟᱵᱮᱫᱟᱱ ᱚᱞ ᱠᱟᱛᱮᱫ ᱛᱷᱟᱱᱟ ᱯᱨᱚᱵᱷᱟᱨᱤ ᱴᱷᱮᱡ ᱮ ᱪᱟᱞᱟᱣᱱᱟ ᱟᱨ ᱛᱷᱟᱱᱟ ᱯᱨᱚᱵᱷᱟᱨᱤ ᱚᱸᱰᱮᱭ ᱮᱢᱟᱭ ᱠᱟᱱ ᱛᱟᱦᱮᱱᱟ, ᱢᱮᱱᱠᱷᱟᱱ ᱛᱷᱟᱱᱟ ᱯᱨᱚᱵᱷᱟᱨᱤ ᱵᱟᱭ ᱦᱟᱛᱟᱣ ᱞᱮᱫᱟ᱾ ᱛᱷᱟᱱᱟ ᱯᱨᱚᱵᱷᱟᱨᱤ ᱫᱚ ᱱᱚᱣᱟ ᱜᱮᱭ ᱢᱮᱱ ᱠᱮᱫᱟ ᱡᱮ हम ज़मीन जगह के बारे में हम नहीं जानते हैं और इसके बारे में हम विचार नहीं कर पाएंगे। ᱱᱚᱣᱟ ᱜᱮ ᱛᱷᱟᱱᱟ ᱯᱨᱚᱵᱷᱟᱨᱤ ᱫᱚᱭ ᱢᱮᱱ ᱠᱮᱫᱟ᱾ ᱟᱨ ᱱᱚᱝᱠᱟ ᱞᱮᱠᱟᱛᱮ ᱩᱱᱤ ᱫᱚᱭ ᱟᱹᱰᱤ ᱫᱩᱠ ᱮᱱᱟ ᱚᱠᱚᱭ ᱦᱮᱢᱪᱟᱸᱫᱽ ᱵᱮᱥᱨᱟ ᱫᱚ᱾ ᱟᱨ ᱩᱱᱤ ᱫᱚ ᱞᱟᱦᱟ ᱥᱮᱭᱟᱜ ᱵᱩᱫᱽᱫᱷᱤ ᱱᱚᱣᱟ ᱜᱮ ᱟᱯᱱᱟᱨ ᱠᱮᱫᱟ ᱡᱮ ᱚᱸᱰᱮ ᱚᱠᱟ ᱫᱚ ᱚᱱᱟ ᱡᱟᱭᱜᱟ ᱨᱮ ᱪᱟᱞᱟᱣ ᱠᱟᱛᱮ ᱢᱤᱫ ᱵᱷᱤᱰᱤᱭᱳᱭ ᱵᱮᱱᱟᱣ ᱠᱮᱫᱟ᱾ ᱟᱨ ᱵᱷᱤᱰᱤᱭᱳ ᱵᱮᱱᱟᱣ ᱠᱟᱛᱮ ᱩᱱᱤ ᱫᱚ ᱤᱧ ᱴᱷᱮᱡ ᱜᱮ ᱱᱚᱸᱰᱮᱭ ᱠᱩᱞ ᱠᱮᱫᱟ᱾ ᱟᱨ ᱱᱚᱣᱟ ᱫᱚ ᱱᱚᱣᱟ ᱡᱤᱭᱚᱱ ᱟᱹᱨᱥᱤ ᱤᱭᱩᱴᱩᱵᱽ ᱪᱮᱱᱮᱞ ᱨᱮᱜᱮ ᱤᱧ ᱟᱯᱞᱳᱰ ᱠᱮᱫᱟ᱾ ᱟᱨ ᱱᱚᱣᱟ ᱟᱯᱞᱳᱰ ᱠᱟᱛᱮ ᱫᱤᱥᱚᱢ ᱦᱚᱲ ᱠᱚ ᱧᱮᱞ ᱠᱮᱫᱟ᱾ ᱟᱨ ᱥᱟᱶ ᱫᱚ ᱱᱚᱣᱟ ᱜᱮ ᱤᱧᱤᱧ ᱞᱟᱹᱭ ᱟᱫᱮᱭᱟ ᱥᱮᱧ ᱢᱮᱛᱟ ᱫᱮᱭᱟ ᱡᱮ ᱥᱤ ᱳ ᱥᱟᱦᱮᱵᱽ ᱦᱚᱸ ᱟᱢ ᱵᱟᱭ ᱢᱮᱫ ᱞᱩᱛᱩᱨᱟᱜ ᱛᱟᱢᱟ ᱥᱮ ᱡᱟᱸᱪ ᱯᱟᱲᱛᱟᱞ ᱵᱟᱝ ᱦᱩᱭ ᱞᱮᱱᱟ᱾ ᱟᱨ ᱛᱷᱟᱱᱟ ᱯᱨᱚᱵᱷᱟᱨᱤ ᱢᱟ ᱩᱱᱤ ᱢᱟᱭ ᱢᱮᱱᱮᱫ ᱠᱟᱱ ᱡᱟᱹᱢᱤᱱ ᱡᱟᱭᱜᱟ ᱵᱟᱵᱚᱫ ᱛᱮᱢᱟ ᱩᱱᱤ ᱢᱟ ᱵᱟᱭ ᱪᱤᱠᱟ ᱫᱟᱲᱮᱭᱟᱜᱼᱟ, ᱱᱚᱣᱟ ᱠᱟᱛᱷᱟᱭ ᱢᱮᱱᱮᱫ ᱠᱟᱱᱟ᱾ ᱟᱨ ᱱᱚᱝᱠᱟ ᱞᱮᱠᱟᱛᱮ ᱤᱧ ᱫᱚ ᱩᱱᱤ ᱱᱚᱣᱟ ᱜᱤᱧ ᱢᱮᱛᱟ ᱫᱮᱭᱟ ᱡᱮ ᱡᱮ ᱮᱢ ᱮᱢ ᱠᱟᱨᱭᱟᱠᱟᱨᱛᱟ ᱚᱠᱚᱭ ᱵᱟᱨᱦᱮᱴ ᱵᱤᱫᱷᱟᱱ ᱥᱚᱵᱷᱟ ᱴᱚᱴᱷᱟ ᱨᱮ ᱢᱮᱱᱟᱜ ᱠᱚᱣᱟ, ᱩᱱᱠᱩ ᱛᱷᱚᱲᱟ ᱟᱢ ᱧᱟᱯᱟᱢ ᱠᱚᱢ ᱟᱨ ᱩᱱᱠᱩ ᱴᱷᱮᱡ ᱪᱮᱫ ᱠᱚ ᱢᱮᱱᱟ ᱥᱮ ᱩᱱᱠᱩ ᱴᱷᱮᱡ ᱪᱟᱞᱟᱣ ᱠᱟᱛᱮ ᱟᱢ ᱵᱩᱫᱽᱫᱷᱤ ᱦᱟᱛᱟᱣ ᱢᱮ᱾ ᱢᱮᱱᱠᱷᱟᱱ ᱩᱱᱠᱩ ᱴᱷᱮᱡ ᱪᱟᱞᱟᱣᱱᱟ ᱟᱨ ᱪᱟᱞᱟᱣ ᱠᱟᱛᱮ ᱱᱩᱭ ᱫᱚ ᱩᱞᱴᱟᱹᱣ ᱵᱩᱫᱽᱫᱷᱤ ᱠᱚ ᱮᱢᱟ ᱫᱮᱭᱟ ᱡᱮ ᱱᱚᱣᱟ ᱠᱚ ᱢᱮᱛᱟ ᱫᱮᱭᱟ ᱡᱮ ᱟᱢ ᱢᱟᱨᱟᱝᱵᱟ ᱫᱚ ᱱᱚᱣᱟ ᱡᱟᱭᱜᱟᱭ ᱟᱹᱠᱷᱨᱤᱧ ᱪᱩᱠᱟᱹᱣ ᱠᱟᱫᱟ ᱟᱨ ᱱᱚᱝᱠᱟ ᱞᱮᱠᱟᱨᱮ ᱟᱢ ᱫᱚ ᱱᱚᱣᱟ ᱨᱮ ᱵᱟᱢ ᱡᱤᱛᱟᱹᱜᱼᱟ᱾ ᱟᱨ ᱱᱚᱣᱟ ᱠᱚ ᱵᱟᱵᱚᱫ ᱫᱚ ᱡᱟᱦᱟᱱᱟᱜ ᱟᱞᱚᱢ ᱪᱤᱠᱟᱹᱭᱟ, ᱪᱮᱫᱟᱜ ᱡᱮ ᱱᱚᱣᱟ ᱨᱮ ᱟᱢ ᱡᱩᱫᱤ ᱱᱚᱝᱠᱟᱢ ᱞᱟᱦᱟ ᱥᱮᱫ ᱮᱢ ᱛᱟᱲᱟᱢ ᱠᱷᱟᱡ, ᱟᱢ ᱪᱮᱛᱟᱱ ᱨᱮ ᱡᱩᱫᱤ ᱠᱮᱥ ᱮᱢᱟᱱ ᱦᱩᱭ ᱞᱮᱱ ᱠᱷᱟᱡ, ᱩᱞᱴᱟᱹᱣ ᱛᱮ ᱟᱢᱮᱢ ᱯᱷᱟᱸᱥᱟᱜᱼᱟ ᱟᱨ ᱟᱢ ᱡᱮᱦᱮᱞ ᱦᱚᱸ ᱪᱟᱞᱟᱜ ᱦᱩᱭᱩᱜ ᱛᱟᱢᱟ᱾ ᱟᱨ ᱱᱚᱝᱠᱟ ᱞᱮᱠᱟᱛᱮ ᱱᱩᱠᱩ ᱫᱚ ᱚᱸᱰᱮ ᱠᱚ ᱵᱚᱛᱚᱨ ᱦᱚᱪᱚ ᱠᱮᱫᱮᱭᱟ᱾ ᱟᱨ ᱥᱟᱶᱛᱮ ᱱᱚᱣᱟ ᱦᱚᱸᱠᱚ ᱢᱮᱛᱟ ᱫᱮᱭᱟ ᱡᱮ, "ᱟᱢ ᱱᱚᱛᱮ ᱨᱮ ᱢᱤᱫ ᱜᱷᱩᱴᱩ ᱢᱮᱱᱟᱜᱼᱟ, ᱚᱱᱟ ᱜᱷᱩᱴᱩ ᱜᱮ ᱟᱢ ᱞᱮ ᱠᱷᱮᱛ ᱟᱢᱟ ᱟᱨ ᱤᱱᱟᱹ ᱨᱮᱜᱮ ᱟᱢ ᱠᱩᱥᱤ ᱠᱚᱜ ᱢᱮ", ᱱᱚᱣᱟ ᱠᱟᱛᱷᱟ ᱠᱚ ᱢᱮᱛᱟ ᱫᱮᱭᱟ᱾ ᱢᱮᱱᱠᱷᱟᱱ ᱱᱩᱠᱩ ᱚᱠᱚᱭ ᱥᱟᱱᱛᱟᱞ ᱦᱚᱯᱚᱱ ᱠᱟᱱᱟ ᱠᱚ, ᱱᱩᱠᱩ ᱥᱟᱱᱛᱟᱞ ᱦᱚᱯᱚᱱ ᱦᱚᱲ ᱜᱮ ᱱᱩᱭ ᱥᱟᱱᱛᱟᱞ ᱠᱚ ᱵᱚᱛᱚᱨ ᱦᱚᱪᱚᱭᱮᱫᱮᱭᱟ ᱟᱨ ᱱᱚᱣᱟ ᱵᱟᱠᱚ ᱜᱚᱲᱚ ᱟᱫᱮᱭᱟ᱾ ᱟᱨ ᱱᱚᱜᱼᱚᱭ ᱱᱚᱝᱠᱟ ᱦᱩᱭᱩᱜ ᱠᱟᱱᱟ᱾ ᱟᱫᱚ ᱦᱚᱸᱜᱼᱚᱭ ᱡᱮ ᱚᱠᱚᱭ ᱢᱟᱱᱞᱤᱭᱟ ᱜᱩᱰᱩ ᱯᱩᱥᱤ ᱴᱷᱮᱡ ᱵᱟᱧᱪᱟᱜ ᱞᱟᱹᱜᱤᱫ ᱮ ᱫᱟᱹᱲ ᱤᱫᱤ ᱞᱮᱠᱷᱟᱡ, ᱢᱮᱱᱠᱷᱟᱱ ᱩᱱᱤ ᱫᱚ ᱵᱟᱭ ᱵᱟᱧᱪᱟᱜᱼᱟ᱾ ᱪᱮᱫᱟᱜ ᱮ ᱵᱟᱧᱪᱟᱜᱼᱟ? ᱡᱮ ᱯᱩᱥᱤ ᱫᱚ ᱜᱩᱰᱩ ᱠᱚ ᱡᱚᱢ ᱠᱚᱣᱟ᱾ ᱟᱨ ᱚᱱᱠᱟ ᱞᱮᱠᱟᱛᱮ ᱱᱩᱭ ᱦᱮᱢᱪᱟᱸᱫᱽ ᱵᱮᱥᱨᱟ ᱥᱟᱶ ᱦᱚᱸ ᱱᱚᱝᱠᱟ ᱜᱮ ᱜᱷᱚᱴᱱᱟ ᱜᱷᱟᱴᱟᱣ ᱠᱟᱱᱟ᱾ ᱢᱮᱱᱠᱷᱟᱱ ᱱᱩᱭ ᱚᱸᱰᱮ ᱡᱟᱭᱜᱟ ᱡᱩᱢᱤ ᱵᱟᱧᱪᱟᱣ ᱞᱟᱹᱜᱤᱫ ᱩᱱᱠᱩ ᱴᱷᱮᱡ ᱮ ᱪᱟᱞᱟᱣ ᱞᱮᱱᱟ, ᱢᱮᱱᱠᱷᱟᱱ ᱵᱟᱧᱪᱟᱣ ᱫᱚ ᱵᱟᱝ, ᱱᱩᱭᱟᱜ ᱡᱟᱭᱜᱟ ᱡᱩᱢᱤ ᱱᱤᱞᱟᱹᱢ ᱨᱮᱭᱟᱜ ᱜᱮᱠᱚ ᱢᱮᱱ ᱠᱮᱫᱟ, ᱥᱮ ᱚᱱᱟᱜᱮ ᱵᱩᱫᱽᱫᱷᱤ ᱠᱚ ᱮᱢᱟ ᱫᱮᱭᱟ ᱟᱨ ᱠᱚ ᱵᱚᱛᱚᱨ ᱦᱚᱪᱚ ᱠᱮᱫᱮᱭᱟ᱾ ᱢᱮᱱᱠᱷᱟᱱ ᱱᱚᱝᱠᱟ ᱞᱮᱠᱟᱛᱮ ᱤᱧ ᱫᱚ ᱟᱨᱦᱚᱸ ᱱᱚᱣᱟ ᱠᱟᱛᱷᱟ ᱜᱤᱧ ᱢᱮᱛᱟ ᱫᱮᱭᱟ ᱡᱮ ᱩᱱᱠᱩ JMM ᱠᱟᱨᱭᱟᱠᱟᱨᱛᱟ ᱡᱟᱦᱟᱱᱟᱜ ᱵᱟᱠᱚ ᱪᱤᱠᱟᱹᱭᱮᱫᱟ ᱥᱮ ᱟᱢ ᱠᱚ ᱵᱚᱛᱚᱨ ᱦᱚᱪᱚᱭᱮᱫ ᱢᱮᱭᱟ, ᱚᱸᱰᱮᱱ ᱠᱚ BJP ᱠᱟᱨᱭᱟᱠᱟᱨᱛᱟ ᱴᱷᱮᱡ ᱪᱟᱞᱟᱣ ᱞᱮᱱ ᱢᱮ, ᱯᱟᱥᱮᱡ ᱱᱩᱠᱩ ᱟᱢ ᱡᱟᱦᱟᱱ ᱚᱱᱠᱟ ᱠᱚ ᱜᱚᱲᱚ ᱫᱟᱲᱮᱭᱟᱢ᱾ ᱟᱫᱚ ᱚᱸᱰᱮᱭ ᱪᱟᱞᱟᱣᱱᱟ ᱟᱨ ᱪᱟᱞᱟᱣ ᱠᱟᱛᱮ ᱩᱱᱠᱩ ᱦᱚᱸ ᱵᱩᱫᱽᱫᱷᱤ ᱠᱚ ᱮᱢ ᱵᱟᱲᱟᱣᱟᱫᱮᱭᱟ᱾ ᱟᱨ ᱚᱠᱟ ᱵᱷᱤᱰᱤᱭᱳᱧ ᱟᱯᱞᱳᱰ ᱟᱠᱟᱫ, ᱚᱱᱟ ᱟᱯᱞᱳᱰ ᱠᱟᱛᱮ ᱟᱨᱦᱚᱸ ᱫᱤᱥᱚᱢ ᱦᱚᱲ ᱴᱷᱮᱡ ᱯᱟᱥᱱᱟᱣᱱᱟ᱾ ᱯᱟᱥᱱᱟᱣ ᱠᱟᱛᱮ ᱚᱠᱟ ᱫᱚ ᱢᱤᱫᱴᱮᱡ ᱦᱚᱲ ᱠᱚᱲᱟ ᱜᱮ ᱟᱠᱚ ᱥᱮᱫ ᱥᱮᱱᱤᱡ ᱠᱟᱱ ᱜᱮᱭᱟᱭ, ᱵᱟᱨᱦᱮᱴ ᱨᱮᱱ ᱠᱟᱱ ᱜᱮᱭᱟᱭ, ᱩᱱᱤ ᱫᱚ ᱯᱟᱹᱠᱩᱲ ᱠᱳᱨᱴ ᱨᱮᱭ ᱠᱟᱹᱢᱤ ᱠᱟᱱᱟ᱾ ᱟᱨ ᱩᱱᱤ ᱫᱚ ᱱᱚᱣᱟ ᱜᱮ ᱵᱩᱫᱽᱫᱷᱤᱭ ᱮᱢᱟᱫᱮᱭᱟ ᱡᱮ ᱚᱠᱟ ᱨᱟᱥᱴᱨᱤᱭᱚ ᱡᱚᱱᱡᱟᱛᱤ ᱟᱭᱳᱜᱽ, ᱚᱠᱟ ᱫᱚ ᱟᱥᱟ ᱞᱟᱠᱲᱟ, ᱱᱩᱭ ᱴᱷᱮᱡ ᱪᱤᱴᱷᱤ ᱚᱞ ᱨᱮᱭᱟᱜ ᱮ ᱥᱟᱞᱦᱟᱭ ᱮᱢᱟᱫᱮᱭᱟ᱾ ᱟᱨ ᱱᱚᱣᱟ ᱫᱚ ᱵᱟᱱᱟ ᱦᱚᱲ ᱛᱮᱠᱤᱱ ᱪᱤᱠᱟ ᱠᱮᱫᱟ ᱟᱨ ᱚᱸᱰᱮᱱᱟᱜ ᱮᱰᱨᱮᱥ ᱠᱚ ᱠᱩᱞ ᱧᱟᱢ ᱟᱫᱮᱭᱟ᱾ ᱟᱨ ᱚᱱᱠᱟ ᱞᱮᱠᱟᱛᱮ ᱱᱚᱣᱟ ᱫᱚ ᱥᱯᱤᱰ ᱯᱳᱥᱴ ᱠᱟᱛᱮᱫ ᱚᱸᱰᱮ ᱠᱤᱱ ᱠᱩᱞ ᱠᱮᱫᱟ ᱨᱟᱥᱴᱨᱤᱭᱚ ᱡᱚᱱᱡᱟᱛᱤ ᱟᱭᱳᱜᱽ ᱴᱷᱮᱡ᱾ ᱟᱨ ᱚᱸᱰᱮ ᱠᱩᱞ ᱠᱟᱛᱮᱫ ᱚᱠᱟ ᱫᱚ ᱯᱷᱳᱱ ᱱᱚᱢᱵᱚᱨ ᱠᱚ ᱛᱟᱦᱮᱸ ᱠᱟᱱᱟ, ᱚᱱᱠᱟ ᱞᱮᱠᱟᱛᱮ ᱚᱸᱰᱮ ᱠᱷᱚᱡ ᱠᱚ ᱯᱷᱳᱱ ᱠᱮᱫᱟ᱾ ᱟᱨ ᱯᱷᱳᱱ ᱠᱟᱛᱮᱫ ᱦᱮᱢᱪᱟᱸᱫᱽ ᱵᱮᱥᱨᱟ ᱫᱚ ᱱᱚᱣᱟ ᱜᱮᱠᱚ ᱢᱮᱛᱟ ᱫᱮᱭᱟ ᱡᱮ ᱟᱹᱰᱤ ᱩᱥᱟᱹᱨᱟ ᱜᱮ ᱱᱚᱰᱮ ᱡᱟᱸᱪ ᱯᱟᱲᱛᱟᱞ ᱦᱩᱭᱩᱜᱼᱟ ᱟᱨ ᱱᱚᱣᱟ ᱨᱮᱭᱟᱜ ᱟᱞᱚᱢ ᱪᱤᱱᱛᱟᱹᱜᱼᱟ, ᱟᱨ ᱱᱚᱣᱟ ᱚᱠᱟ ᱟᱢᱟᱜ ᱡᱟᱭᱜᱟ ᱠᱟᱱᱟ, ᱱᱚᱣᱟ ᱟᱢᱟᱜ ᱡᱟᱭᱜᱟ ᱫᱚ ᱨᱩᱣᱟᱹᱲᱟ᱾ ᱟᱨ ᱱᱚᱝᱠᱟ ᱞᱮᱠᱟᱛᱮ ᱱᱤᱛᱚᱜ ᱚᱠᱟ ᱫᱚ ᱦᱚᱞᱟ ᱢᱟᱫᱷᱮᱨ ᱱᱤᱛᱚᱜ ᱡᱟᱸᱪ ᱯᱟᱲᱛᱟᱞ ᱪᱟᱞᱟᱜ ᱠᱟᱱᱟ᱾ ᱟᱨ ᱱᱩᱠᱩ ᱚᱠᱚᱭ ᱱᱚᱰᱮᱱ ᱠᱚ ᱯᱨᱚᱥᱟᱥᱚᱱ ᱥᱮ ᱱᱩᱠᱩ ᱥᱤᱳ ᱮᱢᱟᱱ ᱱᱤᱛᱚᱜ ᱫᱚᱠᱚ ᱫᱤᱠ ᱫᱤᱜᱟᱹᱣ ᱟᱠᱟᱫ ᱠᱚᱣᱟ᱾ ᱢᱮᱛᱟᱜ ᱢᱮ ᱦᱮᱢᱪᱟᱸᱫᱽ ᱵᱮᱥᱨᱟ ᱠᱚ ᱯᱷᱳᱱ ᱟᱭ ᱠᱟᱱᱟ ᱟᱨ ᱱᱩᱭ ᱠᱚ ᱢᱮᱛᱟᱭ ᱠᱟᱱᱟ ᱡᱮ ᱱᱚᱰᱮ ᱡᱟᱸᱪ ᱞᱟᱹᱜᱤᱫ ᱞᱮ ᱦᱤᱡᱩᱜ ᱠᱟᱱᱟ ᱟᱨ ᱱᱚᱝᱠᱟ ᱦᱟᱱᱠᱟ᱾ ᱢᱮᱱᱠᱷᱟᱱ ᱛᱷᱟᱱᱟ ᱯᱨᱚᱵᱷᱟᱨᱤ ᱱᱤᱛᱚᱜ ᱩᱞᱴᱟᱹᱣ ᱱᱩᱭᱮ ᱢᱮᱱᱫᱟ, ᱪᱮᱫᱟᱜ ᱟᱢ ᱵᱟᱢ ᱧᱟᱯᱟᱢ ᱞᱤᱫᱤᱧᱟ? ᱟᱫᱚ ᱱᱩᱭ ᱱᱚᱣᱟ ᱜᱮᱭ ᱢᱮᱱ ᱠᱮᱫᱟ, ᱟᱢ ᱱᱚᱰᱮ ᱢᱟᱧ ᱪᱟᱞᱟᱣ ᱞᱮᱱᱟ ᱛᱷᱟᱱᱟ ᱢᱟ᱾ ᱟᱫᱚ ᱤᱱᱠᱟᱭᱫᱟ, ᱤᱧ ᱫᱚ ᱵᱟᱢ ᱧᱟᱯᱟᱢ ᱠᱟᱫᱤᱧᱟ, ᱱᱚᱰᱮ ᱤᱧ ᱮᱴᱟᱜ ᱦᱚᱲ, ᱱᱚᱣᱟ ᱠᱟᱛᱷᱟ ᱛᱷᱟᱱᱟ ᱯᱨᱚᱵᱷᱟᱨᱤᱭ ᱢᱮᱱᱫᱟ᱾ ᱱᱤᱛᱚᱜ ᱩᱞᱴᱟᱹᱣ ᱵᱚᱞᱮ ᱚᱱᱠᱟᱭᱫᱟ, ᱤᱧ ᱫᱚ ᱵᱟᱢ ᱧᱟᱯᱟᱢ ᱠᱟᱫᱮᱭᱟ᱾ ᱟᱫᱚ ᱦᱚᱸᱜᱼᱚᱭ ᱱᱚᱝᱠᱟ ᱦᱩᱭᱩᱜ ᱠᱟᱱᱟ᱾ ᱢᱮᱱᱠᱷᱟᱱ ᱦᱚᱸᱜᱼᱚᱭ ᱚᱠᱟ ᱪᱮᱛᱟᱱ ᱠᱷᱚᱡ ᱟᱫᱮᱥ ᱦᱮᱡ ᱮᱱᱛᱮ, ᱪᱮᱛᱟᱱ ᱠᱷᱚᱡ ᱱᱚᱣᱟ ᱠᱚ ᱫᱟᱵᱟᱣ ᱠᱚ ᱮᱢ ᱮᱱᱛᱮ, ᱱᱤᱛᱚᱜ ᱱᱚᱰᱮ ᱡᱟᱸᱪ ᱯᱟᱲᱛᱟᱞ ᱦᱩᱭᱩᱜ ᱠᱟᱱᱟ᱾ ᱟᱨ ᱚᱠᱚᱭ ᱡᱩᱞᱦᱟ ᱠᱟᱱᱟ ᱠᱚ, ᱱᱩᱠᱩ ᱡᱩᱞᱦᱟ ᱦᱚᱸ ᱱᱤᱛᱚᱜ ᱵᱚᱛᱚᱨᱚᱜ ᱠᱚ ᱞᱟᱜᱟᱣ ᱠᱟᱱᱟ᱾ ᱢᱮᱱᱠᱷᱟᱱ ᱚᱸᱰᱮ ᱢᱤᱫ ᱫᱤᱱ ᱛᱷᱟᱱᱟ ᱠᱷᱚᱡ ᱠᱚ ᱦᱮᱡ ᱞᱮᱱᱟ ᱟᱨ ᱚᱸᱰᱮ ᱧᱩᱛᱩᱢ ᱠᱚᱠᱚ ᱠᱩᱞᱤᱭᱮᱫ ᱠᱚᱣᱟ ᱱᱩᱠᱩ ᱡᱩᱞᱦᱟ, ᱢᱮᱱᱠᱷᱟᱱ ᱧᱩᱛᱩᱢ ᱠᱚ ᱮᱢᱟᱱ ᱵᱟᱝ ᱞᱟᱹᱭ ᱠᱟᱛᱮ ᱱᱩᱠᱩ ᱫᱚᱠᱚ ᱚᱸᱰᱮ ᱠᱷᱚᱡ ᱠᱚ ᱜᱟᱹᱲᱯᱩᱡ ᱮᱱᱟ᱾ ᱟᱨ ᱱᱚᱝᱠᱟ ᱞᱮᱠᱟᱛᱮ ᱱᱤᱛᱚᱜ ᱱᱚᱣᱟ ᱪᱟᱞᱟᱜ ᱠᱟᱱᱟ᱾ ᱟᱨ ᱱᱚᱣᱟ ᱵᱷᱤᱰᱤᱭᱳ ᱫᱚ ᱱᱤᱝᱠᱟ ᱜᱤᱧ ᱞᱟᱹᱭ ᱯᱮᱭᱟ᱾ ᱢᱟ ᱥᱟᱱᱟᱢ ᱠᱚ ᱡᱚᱦᱟᱨ᱾